12 ᱡᱩᱱ 2025, ᱜᱩᱡᱽᱨᱟᱴ ᱨᱮᱭᱟᱜ ᱟᱦᱢᱮᱫᱟᱵᱟᱫᱽ ᱨᱮ ᱵᱳᱥᱤᱝ 787 ᱰᱨᱤᱢᱞᱟᱭᱱᱟᱨ ᱯᱷᱞᱟᱭᱤᱴ AI 171 London ᱥᱮᱱ ᱞᱟᱹᱜᱤᱫ ᱮ ᱴᱮᱠ ᱚᱯᱷ ᱞᱮᱫᱟ, ᱢᱮᱱᱠᱷᱟᱱ ᱠᱚᱭᱮᱠ ᱥᱮᱠᱮᱱᱰ ᱯᱚᱨ ᱜᱮ ᱠᱨᱟᱥ ᱮᱱᱟ᱾ ᱚᱱᱟᱨᱮ 242 ᱡᱚᱱ ᱢᱮᱢᱵᱟᱨ ᱠᱚ ᱛᱟᱦᱮᱸ ᱠᱟᱱᱟ, ᱠᱨᱤᱭᱩ ᱢᱮᱢᱵᱟᱨ ᱥᱟᱶᱛᱮ᱾ ᱢᱮᱱᱠᱷᱟᱱ ᱚᱱᱟ ᱯᱩᱨᱟᱹ ᱦᱟᱫᱥᱟ ᱨᱮ ᱢᱤᱫ ᱦᱚᱲ ᱜᱮᱭ ᱵᱟᱧᱪᱟᱣ ᱠᱟᱱᱟ ᱠᱷᱚᱵᱚᱨ ᱞᱮᱠᱟᱛᱮ᱾ ᱠᱤᱪᱷᱩ ᱚᱛ ᱨᱮᱱ ᱦᱚᱲ ᱦᱚᱸᱠᱚ ᱜᱚᱡ ᱟᱠᱟᱱᱟ᱾ ᱱᱚᱣᱟ ᱜᱷᱚᱴᱚᱱᱟ ᱮᱠᱮᱱ ᱵᱷᱟᱨᱚᱛ ᱫᱤᱥᱚᱢ ᱫᱚ ᱵᱟᱝ, ᱯᱩᱨᱟᱹ ᱫᱩᱱᱤᱭᱟᱹᱭ ᱠᱟᱸᱯᱟᱣ ᱩᱛᱟᱹᱨ ᱟᱠᱟᱫᱟ᱾ પ્લેનની સવારી જોખમી થઈ ગઈ. पूरे ही गए होंगे कोई। ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱵᱷᱤᱰᱤᱭᱳ ᱨᱮᱵᱚᱱ ᱨᱚᱲᱟ ᱜᱩᱡᱽᱨᱟᱴ ᱨᱮᱭᱟᱜ ᱟᱦᱢᱮᱫᱟᱵᱟᱫᱽ ᱨᱮ ᱡᱟᱦᱟᱸ ᱯᱞᱮᱱ ᱠᱨᱟᱥ ᱦᱩᱭᱱᱟ, ᱚᱱᱟ ᱯᱞᱮᱱ ᱠᱨᱟᱥ ᱵᱟᱨᱮᱛᱮ᱾ ᱮᱭᱟᱨ ᱤᱱᱰᱤᱭᱟ ᱨᱮᱭᱟᱜ ᱯᱷᱞᱟᱭᱤᱴ AI 171 Ahmedabad ᱨᱮᱭᱟᱜ ᱥᱚᱨᱫᱟᱨ ᱵᱚᱞᱞᱚᱵᱷ ᱵᱷᱟᱭ ᱯᱮᱴᱮᱞ ᱤᱱᱴᱟᱨᱱᱮᱥᱱᱟᱞ ᱮᱭᱟᱨᱯᱳᱨᱴ ᱠᱷᱚᱱ ᱞᱚᱱᱰᱚᱱ ᱨᱮᱭᱟᱜ ᱜᱮᱴᱣᱤᱠ ᱮᱭᱟᱨᱯᱳᱨᱴ ᱞᱟᱹᱜᱤᱫ ᱴᱮᱠ ᱚᱯᱷ ᱞᱮᱫᱟᱭ᱾ ᱱᱚᱣᱟ ᱨᱮ 232 ᱡᱚᱱ ᱯᱮᱥᱮᱧᱡᱟᱨ ᱠᱚ ᱛᱟᱦᱮᱸ ᱠᱟᱱᱟ ᱟᱨ 10 ᱡᱚᱱ ᱠᱨᱤᱭᱩ ᱢᱮᱢᱵᱟᱨ ᱠᱚ ᱛᱟᱦᱮᱸ ᱠᱟᱱᱟ᱾ ᱚᱱᱟ ᱢᱩᱫᱽᱨᱮ 169 ᱡᱚᱱ ᱵᱷᱟᱨᱚᱛᱤᱭᱚ ᱱᱟᱜᱚᱨᱤᱠ ᱠᱚ ᱛᱟᱦᱮᱸ ᱠᱟᱱᱟ, 53 ᱡᱚᱱ ᱵᱨᱤᱴᱤᱥ ᱱᱟᱜᱚᱨᱤᱠ, ᱥᱟᱛ ᱡᱚᱱ ᱯᱚᱨᱛᱩᱜᱤᱡᱽ ᱟᱨ ᱢᱤᱫ ᱦᱚᱲ ᱫᱚ ᱠᱟᱱᱟᱰᱟ ᱨᱮᱱ ᱱᱟᱜᱚᱨᱤᱠ ᱮ ᱛᱟᱦᱮᱸ ᱠᱟᱱᱟ᱾ ᱢᱮᱱᱠᱷᱟᱱ ᱴᱮᱠ ᱚᱯᱷ ᱨᱮᱭᱟᱜ ᱠᱤᱪᱷᱩ ᱠᱷᱚᱱ ᱯᱚᱨ ᱜᱮ ᱢᱤᱫ ᱮᱴᱠᱮᱴᱚᱬᱮ ᱧᱮᱞ ᱧᱟᱢ ᱮᱱᱟ, ᱡᱟᱦᱟᱱᱟᱜ ᱮᱴᱠᱮᱴᱚᱬᱮ ᱜᱮ ᱧᱮᱞ ᱧᱟᱢ ᱮᱱᱟ ᱟᱨ ᱚᱱᱟ ᱯᱚᱨ ᱜᱮ ᱢᱤᱫ ᱥᱤᱜᱽᱱᱮᱞ ᱮ ᱮᱢᱟᱫᱟ᱾ ᱟᱨ ᱚᱱᱟ ᱥᱤᱜᱽᱱᱮᱞ ᱮᱢ ᱯᱚᱨ ᱜᱮ ᱱᱚᱣᱟ ᱯᱞᱮᱱ ᱢᱮᱜᱷᱟᱱᱤ ᱱᱚᱜᱚᱨ ᱨᱮᱭᱟᱜ ᱨᱮᱥᱤᱰᱮᱱᱥᱤᱭᱟᱞ ᱮᱨᱤᱭᱟ ᱨᱮ ᱢᱤᱫ ᱦᱳᱥᱴᱮᱞ ᱛᱟᱦᱮᱸ ᱠᱟᱱᱟ, ᱰᱚᱠᱴᱚᱨ ᱠᱚᱣᱟᱜ ᱦᱳᱥᱴᱮᱞ᱾ ᱟᱨ ᱚᱱᱟ ᱦᱳᱥᱴᱮᱞ ᱪᱮᱛᱟᱱ ᱨᱮᱜᱮ ᱱᱚᱣᱟ ᱯᱞᱮᱱ ᱫᱚ ᱠᱨᱟᱥ ᱮᱱᱟ᱾ ᱛᱟᱨᱯᱚᱨ ᱢᱤᱫ ᱟᱹᱰᱤ ᱢᱟᱨᱟᱝ ᱵᱤᱥᱯᱷᱳᱨᱚᱱ ᱦᱩᱭᱱᱟ ᱟᱨ ᱦᱮᱸᱫᱮ ᱫᱷᱩᱣᱟᱹ ᱜᱚᱴᱟ ᱮᱨᱤᱭᱟ ᱨᱮ ᱧᱮᱞ ᱧᱟᱢ ᱮᱱᱟ᱾ तो पागल, डालना पड़ेगा ना। ओ बाप। ᱟᱨ ᱡᱟᱦᱟᱸ ᱦᱳᱥᱴᱮᱞ ᱪᱮᱛᱟᱱ ᱱᱚᱣᱟ ᱯᱞᱮᱱ ᱠᱨᱟᱥ ᱮᱱᱟ, ᱚᱱᱟ ᱦᱳᱥᱴᱮᱞ ᱨᱮᱱ ᱦᱚᱸ ᱟᱹᱰᱤ ᱜᱟᱱ ᱦᱚᱲ ᱠᱚ ᱤᱱᱡᱟᱨᱤᱭᱮᱱᱟ᱾ ᱟᱨ ᱢᱤᱫ ᱦᱚᱲᱟᱜ ᱵᱟᱭᱟᱱ ᱚᱱᱩᱡᱟᱭᱤ ᱡᱮ ᱯᱮ ᱛᱟᱞᱟ ᱪᱷᱟᱫᱽ ᱠᱷᱚᱱ ᱦᱚᱲ ᱫᱚᱱᱮᱫ ᱛᱟᱦᱮᱱᱟ ᱠᱚ ᱱᱤᱡᱮᱨᱟᱜ ᱡᱤᱭᱚᱱ ᱵᱟᱧᱪᱟᱣ ᱞᱟᱹᱜᱤᱫ ᱛᱮ᱾ ᱟᱨ ᱱᱚᱣᱟ ᱯᱩᱨᱟᱹ ᱦᱟᱫᱥᱟ ᱨᱮ ᱡᱟᱦᱟᱸᱭ ᱠᱚ ᱮᱨᱳᱯᱞᱮᱱ ᱨᱮᱠᱚ ᱛᱟᱦᱮᱸ ᱠᱟᱱᱟ, ᱩᱱᱠᱩ ᱢᱩᱫᱽᱨᱮ ᱢᱤᱫ ᱦᱚᱲ ᱜᱮᱭ ᱵᱟᱧᱪᱟᱣ ᱟᱠᱟᱱᱟ᱾ ᱟᱨ ᱡᱟᱦᱟᱸᱭ ᱵᱟᱧᱪᱟᱣ ᱟᱠᱟᱱᱟ, ᱱᱩᱭ ᱫᱚ ᱚᱱᱟ ᱮᱨᱳᱯᱞᱮᱱ ᱨᱮᱭᱟᱜ ᱮᱢᱟᱨᱡᱮᱱᱥᱤ ᱡᱟᱦᱟᱸ ᱜᱮᱴ ᱛᱟᱦᱮᱱᱟ, ᱚᱱᱟ ᱜᱮᱴ ᱥᱟᱢᱟᱝ ᱨᱮᱜᱮ ᱫᱩᱲᱩᱵ ᱟᱠᱟᱱ ᱛᱟᱦᱮᱱᱟ᱾ ᱚᱱᱟ ᱫᱚ ᱦᱩᱭᱩᱜ ᱠᱟᱱᱟ 11A number seat ᱨᱮ᱾ ᱟᱨ ᱱᱚᱣᱟ ᱯᱞᱮᱱ ᱨᱮ ᱟᱡ ᱵᱚᱭᱦᱟ ᱦᱚᱸᱭ ᱛᱟᱦᱮᱸ ᱠᱟᱱᱟ᱾ ᱢᱮᱱ ᱞᱮᱠᱷᱟᱱ ᱯᱩᱨᱟᱹ ᱦᱟᱫᱥᱟ ᱨᱮ ᱮᱨᱳᱯᱞᱮᱱ ᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱠᱚᱣᱟᱜ ᱡᱤᱣᱤ ᱢᱟ ᱱᱟᱥᱟᱣᱮᱱ ᱜᱮ, ᱚᱛ ᱨᱮ ᱡᱟᱦᱟᱸᱭ ᱠᱚ ᱛᱟᱦᱮᱸ ᱠᱟᱱᱟ, ᱩᱱᱠᱩᱣᱟᱜ ᱡᱤᱣᱤ ᱦᱚᱸ ᱥᱮᱱ ᱮᱱᱟ᱾ ᱟᱨ ᱱᱩᱠᱩᱣᱟᱜ ᱵᱚᱰᱤ DNA test ᱠᱟᱛᱮ ᱟᱭᱰᱮᱱᱴᱤᱯᱷᱟᱭ ᱦᱩᱭᱩᱜ ᱠᱟᱱᱟ᱾ ᱢᱮᱱᱠᱷᱟᱱ ᱱᱤᱛᱚᱜ ᱠᱩᱠᱞᱤ ᱦᱤᱡᱩᱜ ᱠᱟᱱᱟ ᱡᱮ ᱱᱚᱣᱟ ᱯᱞᱮᱱ ᱪᱮᱫ ᱞᱮᱠᱟᱛᱮ ᱠᱨᱟᱥ ᱮᱱᱟ, ᱪᱮᱫ ᱞᱮᱠᱟᱛᱮ ᱱᱚᱣᱟ ᱜᱷᱚᱴᱚᱱᱟ ᱜᱷᱟᱴᱟᱭᱮᱱᱟ? ᱦᱮᱸ, ᱱᱚᱣᱟ ᱨᱮᱭᱟᱜ ᱥᱚᱴᱷᱤᱠ ᱛᱚᱛᱛᱷᱚ ᱟᱵᱚ ᱱᱤᱛᱚᱜ ᱫᱚ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ, ᱡᱚᱛᱚᱠᱷᱚᱱ ᱵᱟᱝ ᱱᱚᱣᱟ ᱯᱩᱨᱟᱹ ᱤᱱᱵᱷᱮᱥᱴᱤᱜᱮᱥᱚᱱ ᱯᱩᱨᱟᱹᱜᱼᱟ᱾ ᱟᱨ ᱱᱚᱣᱟ ᱤᱱᱵᱷᱮᱥᱴᱤᱜᱮᱥᱚᱱ ᱯᱩᱨᱟᱹᱜ ᱛᱮ ᱚᱠᱛᱚ ᱞᱟᱜᱟᱜᱼᱟ᱾ ᱢᱮᱱᱠᱷᱟᱱ ᱦᱮᱸ, ᱠᱤᱪᱷᱩ ᱠᱤᱪᱷᱩ ᱚᱱᱠᱟᱱ ᱠᱞᱩ ᱧᱟᱢᱚᱜ ᱠᱟᱱᱟ, ᱡᱟᱦᱟᱸ ᱪᱮᱛᱟᱱ ᱟᱵᱚ ᱵᱚᱱ ᱨᱚᱲ ᱠᱮ ᱜᱮᱭᱟ᱾ 12 ᱡᱩᱱ ᱟᱵᱚ ᱡᱩᱫᱤ ᱚᱱᱟ ᱮᱨᱤᱭᱟ ᱨᱮᱭᱟᱜ ᱴᱮᱢᱯᱟᱨᱮᱪᱟᱨ ᱵᱚᱱ ᱧᱮᱞᱟ, ᱟᱵᱚᱦᱟᱣᱟ ᱨᱮᱭᱟᱜ, ᱯᱨᱟᱭ 38 ᱠᱷᱚᱱ 40 ᱰᱤᱜᱽᱨᱤ ᱥᱮᱞᱥᱤᱭᱟᱥ ᱚᱸᱰᱮ ᱛᱟᱯᱢᱟᱛᱨᱟ ᱛᱟᱦᱮᱸ ᱠᱟᱱᱟ᱾ ᱟᱨ ᱚᱱᱟ ᱯᱞᱮᱱ ᱡᱟᱦᱟᱸᱭ ᱚᱱᱟ ᱤᱧᱡᱤᱱ ᱫᱷᱟᱠᱠᱟᱭ ᱮᱢᱟᱜᱼᱟ, ᱚᱱᱟ ᱫᱷᱟᱠᱠᱟ ᱨᱮ ᱡᱟᱦᱟᱸ ᱦᱚᱭ ᱞᱟᱜᱟᱜᱼᱟ, ᱚᱱᱟ ᱦᱚᱭ ᱫᱚ ᱞᱚᱞᱚ ᱜᱮ ᱛᱟᱦᱮᱸ ᱠᱟᱱᱟ᱾ ᱚᱱᱟ ᱠᱷᱟᱹᱛᱤᱨ ᱱᱚᱣᱟ ᱫᱷᱟᱠᱠᱟ ᱟᱨᱚ ᱡᱳᱨ ᱛᱮ ᱮᱢ ᱫᱚᱨᱠᱟᱨ ᱛᱟᱦᱮᱸ ᱠᱟᱱᱟ, ᱥᱮ ᱚᱱᱟ ᱤᱧᱡᱤᱱ ᱚᱱᱟ ᱫᱷᱟᱠᱠᱟ ᱵᱟᱭ ᱮᱢ ᱫᱟᱲᱮᱭᱟᱜ ᱠᱟᱱ ᱛᱟᱦᱮᱱᱟ᱾ ᱱᱚᱝᱠᱟ ᱜᱮ ᱢᱤᱫ ᱦᱩᱰᱤᱧ ᱢᱟᱪᱷᱟ ᱠᱞᱩ ᱵᱩᱡᱷᱟᱹᱜ ᱠᱟᱱᱟ, ᱢᱮᱱᱠᱷᱟᱱ ᱱᱚᱣᱟ ᱜᱮ ᱡᱮ ᱠᱟᱱᱟ, ᱱᱚᱣᱟ ᱫᱚ ᱵᱟᱝ ᱦᱚᱸ ᱦᱩᱭ ᱫᱟᱲᱮᱭᱟᱜᱼᱟ᱾ ᱱᱚᱣᱟ ᱫᱚ ᱴᱳᱴᱟᱞᱤ ᱤᱱᱵᱷᱮᱥᱴᱤᱜᱮᱥᱚᱱ ᱯᱚᱨ ᱜᱮ ᱵᱩᱡᱷᱟᱹᱣ ᱧᱟᱢᱚᱜᱼᱟ᱾ ᱟᱨ ᱢᱤᱫᱴᱟᱝ ᱡᱟᱦᱟᱸ ᱠᱟᱨᱚᱱ ᱦᱩᱭᱩᱜ ᱠᱟᱱᱟ, ᱚᱱᱟ ᱫᱚ ᱦᱩᱭ ᱫᱟᱲᱮᱭᱟᱜᱼᱟ ᱴᱮᱠᱱᱤᱠᱮᱞ ᱠᱟᱨᱚᱱ᱾ ᱪᱮᱫᱟᱜ ᱥᱮ ᱱᱚᱣᱟ ᱯᱞᱮᱱ ᱡᱟᱦᱟᱸ ᱠᱳᱢᱯᱟᱱᱤ ᱵᱮᱱᱟᱣ ᱠᱟᱫᱟ, ᱱᱚᱣᱟ ᱠᱳᱢᱯᱟᱱᱤ ᱨᱮᱭᱟᱜ ᱡᱩᱫᱤ ᱢᱟᱨᱮ ᱨᱮᱠᱚᱨᱰ ᱵᱚᱱ ᱧᱮᱞᱟ, ᱛᱚ ᱢᱟᱨᱮ ᱨᱮᱠᱚᱨᱰ ᱩᱱᱟᱹᱜ ᱱᱟᱯᱟᱭ ᱵᱟᱹᱱᱩᱜᱼᱟ᱾ ᱪᱮᱫᱟᱜ ᱥᱮ ᱱᱚᱣᱟ ᱨᱮ ᱞᱟᱦᱟᱛᱮ ᱠᱷᱚᱱ ᱴᱮᱠᱱᱤᱠᱮᱞ ᱤᱥᱩ ᱛᱟᱦᱮᱸ ᱠᱟᱱᱟ, ᱟᱨ ᱱᱚᱣᱟ ᱞᱟᱹᱜᱤᱫ ᱠᱞᱮᱢ ᱦᱚᱸ ᱠᱞᱮᱢ ᱦᱩᱭ ᱞᱮᱱᱟ᱾ ᱩᱱ ᱥᱚᱢᱚᱭ ᱤᱧᱡᱤᱱᱤᱭᱟᱨ ᱠᱚ ᱱᱚᱣᱟ ᱠᱚ ᱠᱞᱮᱢ ᱞᱮᱫᱟ ᱡᱮ ᱱᱚᱣᱟ ᱤᱱ ᱯᱷᱤᱭᱩᱪᱟᱨ ᱨᱮ ᱯᱨᱚᱵᱞᱮᱢ ᱦᱮᱡ ᱫᱟᱲᱮᱭᱟᱜᱼᱟ᱾ ᱟᱨ ᱦᱩᱭ ᱫᱟᱲᱮᱭᱟᱜᱼᱟ ᱱᱚᱣᱟ ᱨᱮ ᱦᱳᱭᱛᱳ ᱢᱮᱱᱴᱮᱱᱮᱱᱥ ᱨᱮᱭᱟᱜ ᱦᱚᱸ ᱠᱤᱪᱷᱩ ᱯᱷᱚᱞᱴ ᱛᱟᱦᱮᱸ ᱫᱟᱲᱮᱭᱟᱜᱼᱟ, ᱢᱮᱱᱠᱷᱟᱱ ᱚᱠᱟ ᱠᱟᱱᱟ ᱢᱮᱱ ᱠᱟᱨᱚᱱ ᱱᱤᱛᱚᱜ ᱚᱱᱟ ᱫᱚ ᱵᱟᱝ ᱵᱚᱱ ᱵᱩᱡᱽ ᱫᱟᱲᱮᱭᱟᱜᱼᱟ᱾ ᱟᱨ ᱢᱤᱫ ᱯᱚᱭᱮᱱᱴ ᱡᱟᱦᱟᱸ ᱤᱧ ᱯᱟᱦᱴᱟ ᱠᱷᱚᱱᱤᱧ ᱮᱰ ᱮᱫᱟ, ᱚᱱᱟ ᱫᱚ ᱦᱩᱭᱩᱜ ᱠᱟᱱᱟ ᱵᱮᱥᱚᱨᱠᱟᱨᱤᱠᱚᱨᱚᱱ᱾ ᱟᱨ ᱵᱮᱥᱚᱨᱠᱟᱨᱤᱠᱚᱨᱚᱱᱟᱜ ᱩᱫᱽᱫᱮᱥᱥᱚ ᱜᱮ ᱦᱩᱭᱩᱜ ᱠᱟᱱᱟ ᱢᱩᱱᱟᱯᱷᱟ, ᱯᱨᱚᱯᱷᱤᱴ᱾ ᱱᱚᱣᱟ ᱨᱮ ᱚᱠᱚᱭᱟᱜ ᱪᱮᱫ ᱪᱟᱞᱟᱜ ᱠᱟᱱᱟ, ᱵᱟᱝ ᱪᱟᱞᱟᱜ ᱠᱟᱱᱟ, ᱵᱟᱝ ᱠᱚ ᱧᱮᱞᱟ᱾ ᱱᱚᱣᱟ ᱨᱮᱫᱚ ᱚᱣᱟᱱ ᱮᱱᱰ ᱚᱱᱞᱤ ᱯᱨᱚᱯᱷᱤᱴ᱾ ᱟᱨ ᱢᱤᱫᱴᱟᱝ ᱯᱚᱭᱮᱱᱴ ᱤᱧ ᱮᱰ ᱮᱫ ᱛᱟᱵᱚᱱᱟ, ᱚᱱᱟ ᱫᱚ ᱦᱩᱭᱩᱜ ᱠᱟᱱᱟ ᱡᱮ ᱱᱚᱣᱟ ᱯᱞᱮᱱ ᱨᱮᱱ ᱡᱟᱦᱟᱸᱭ ᱯᱟᱭᱞᱚᱴ ᱮ ᱛᱟᱦᱮᱸ ᱠᱟᱱᱟ, ᱱᱩᱭ ᱫᱚ ᱟᱹᱰᱤ ᱮᱰᱵᱷᱟᱱᱥ ᱯᱟᱭᱞᱚᱴ ᱠᱟᱱᱟᱭ᱾ ᱱᱩᱭ ᱮᱴᱟᱜ ᱯᱟᱭᱞᱚᱴ ᱠᱚ ᱴᱨᱮᱱᱤᱝ ᱮ ᱮᱢᱟ ᱠᱚ ᱛᱟᱦᱮᱱᱟ᱾ ᱛᱟᱨ ᱢᱟᱱᱮ ᱱᱩᱭ ᱫᱚ ᱥᱤᱱᱤᱭᱟᱨ ᱯᱟᱭᱞᱚᱴ ᱜᱮᱭ ᱛᱟᱦᱮᱸ ᱠᱟᱱᱟ᱾ ᱮᱱᱛᱮ ᱨᱮᱦᱚᱸ ᱱᱚᱝᱠᱟᱱᱟᱜ ᱮᱴᱠᱮᱴᱚᱬᱮ, ᱢᱟᱱᱮ ᱱᱚᱣᱟ ᱨᱮ ᱦᱚᱡᱚᱢ ᱵᱟᱝ ᱦᱩᱭᱩᱜ ᱠᱟᱱᱟ ᱡᱮ ᱪᱮᱫ ᱠᱟᱨᱚᱱ ᱦᱩᱭ ᱫᱟᱲᱮᱭᱟᱜᱼᱟ᱾ ᱱᱚᱣᱟ ᱨᱮᱱᱟᱜ ᱯᱩᱨᱟᱹ ᱛᱚᱫᱚᱱᱛᱚ ᱪᱟᱹᱭ, ᱯᱩᱨᱟᱹ ᱡᱟ ᱥᱯᱮᱥᱤᱯᱷᱤᱠ ᱤᱱᱵᱷᱮᱥᱴᱤᱜᱮᱥᱚᱱ, ᱚᱱᱟ ᱞᱟᱹᱠᱛᱤ ᱠᱟᱱᱟ᱾ ᱛᱚᱵᱮ ᱟᱹᱱᱤᱡ ᱜᱮᱵᱚᱱ ᱵᱩᱡᱷᱟᱹᱣ ᱧᱟᱢ ᱫᱟᱲᱮᱭᱟᱜᱼᱟ ᱡᱮ ᱱᱚᱣᱟ ᱨᱮᱫᱚ ᱪᱮᱫ ᱯᱨᱚᱵᱞᱮᱢ ᱦᱩᱭ ᱟᱠᱟᱱ ᱛᱟᱦᱮᱱᱟ᱾ ᱱᱚᱣᱟ ᱯᱞᱮᱱ ᱠᱨᱟᱥ ᱧᱮᱞ ᱠᱟᱛᱮ ᱵᱩᱡᱷᱟᱹᱜ ᱠᱟᱱᱟ ᱡᱮ ᱟᱵᱚᱣᱟᱜ ᱡᱤᱭᱚᱱ ᱨᱮᱭᱟᱜ ᱫᱟᱢ ᱫᱚ ᱚᱠᱟᱨᱮ, ᱛᱤᱱ ᱠᱚᱨᱮ ᱚᱠᱟ ᱫᱩᱨᱜᱷᱚᱴᱚᱱᱟ ᱟᱵᱚ ᱠᱚ ᱥᱟᱢᱟᱝ ᱨᱮ ᱦᱮᱡ ᱜᱚᱫᱚᱜᱼᱟ, ᱟᱵᱚ ᱦᱚᱸ ᱵᱟᱝᱵᱚᱱ ᱴᱷᱤᱠᱟᱹᱣ ᱠᱮᱭᱟ᱾ ᱢᱮᱱᱠᱷᱟᱱ ᱤᱧᱟᱹᱜ ᱠᱩᱠᱞᱤ ᱟᱨ ᱢᱤᱫ ᱡᱟᱭᱜᱟ ᱨᱮ, ᱟᱨ ᱢᱤᱫ ᱡᱟᱭᱜᱟ ᱨᱮ, ᱚᱱᱟ ᱫᱚ ᱦᱩᱭᱩᱜ ᱠᱟᱱᱟ ᱡᱟᱦᱟᱸᱭ ᱟᱵᱚ ᱵᱚᱱ ᱢᱮᱛᱟᱭᱟ ᱥᱚᱨᱵᱚᱥᱚᱠᱛᱤᱢᱟᱱ, ᱥᱚᱨᱵᱚ ᱡᱟᱭᱜᱟᱭ ᱵᱤᱨᱟᱡᱚᱢᱟᱱ, ᱢᱟᱱᱮ ᱡᱚᱛᱚ ᱠᱷᱚᱱ ᱫᱟᱲᱮᱭᱟᱱ, ᱡᱚᱛᱚ ᱡᱟᱭᱜᱟ ᱨᱮ ᱛᱟᱦᱮᱸᱭᱟᱱ, ᱩᱱᱤ ᱦᱚᱸ ᱚᱠᱟ ᱨᱮᱪᱚ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾